ᱱᱩᱭ ᱫᱚ ᱥᱟᱱᱟᱢ ᱦᱚᱲ ᱜᱮᱵᱚᱱ ᱧᱮᱞ ᱴᱷᱤᱠᱟᱹᱭ ᱠᱟᱱᱟ, ᱫᱤᱱᱮᱥ ᱢᱩᱨᱢᱩ᱾ ᱥᱳᱥᱟᱞ ᱢᱤᱰᱤᱭᱟ ᱨᱮ ᱵᱷᱟᱭᱨᱟᱞ ᱟᱠᱟᱱ ᱫᱤᱱᱮᱥ ᱢᱩᱨᱢᱩ᱾ 30 ᱥᱮᱨᱢᱟ ᱛᱟᱺᱜᱤ ᱛᱟᱲᱟᱜ ᱛᱟᱭᱚᱢ ᱟᱡ ᱪᱮᱛᱟᱱ ᱵᱮᱵᱟᱹᱲᱤᱡ ᱥᱟᱥᱮᱛ ᱟᱸᱫᱟᱜ ᱠᱚᱪᱞᱚᱱ ᱨᱮᱭᱟᱜ ᱦᱟᱞᱟ ᱦᱟᱛᱟᱣ ᱞᱟᱹᱜᱤᱫ ᱞᱚᱠᱷᱱᱚ ᱨᱮ ᱢᱤᱫ ᱥᱤᱵᱤᱟᱭ ᱤᱱᱥᱯᱮᱠᱴᱚᱨᱟᱜ ᱠᱚᱲᱟᱢ ᱡᱚᱥᱛᱮ ᱛᱩᱧ ᱵᱟᱡᱟᱣ ᱞᱮᱫᱮᱭᱟ᱾ ᱱᱤᱛᱚᱜ ᱫᱚ ᱡᱮᱦᱚᱞ ᱠᱟᱥᱴᱚᱰᱤ ᱨᱮ ᱢᱮᱱᱟᱭᱟ᱾ ᱟᱭᱢᱟ ᱦᱚᱲ ᱜᱮ ᱫᱤᱱᱮᱥᱟᱜ ᱥᱟᱦᱚᱥ ᱠᱟᱨᱫᱷᱟᱹᱱᱤ ᱧᱮᱞᱛᱮ ᱫᱚᱥᱟᱨ ᱛᱤᱞᱠᱟᱹ ᱢᱩᱨᱢᱩ ᱞᱮᱠᱟᱛᱮ ᱠᱚ ᱪᱷᱟᱹᱴᱭᱟᱹᱨ ᱠᱟᱱᱟ᱾ ᱫᱤᱱᱮᱥ ᱢᱩᱨᱢᱩ ᱱᱤᱭᱟᱹ ᱚᱠᱛᱚ ᱡᱮᱦᱚᱞ ᱨᱮ ᱟᱨ ᱟᱡ ᱜᱷᱟᱨᱚᱸᱡᱽ ᱦᱚᱲ ᱠᱚ ᱫᱚ ᱢᱩᱦᱤᱢ ᱟᱱᱟᱴ ᱨᱮ᱾ ᱥᱟᱱᱛᱟᱲ ᱦᱚᱲ ᱦᱚᱯᱚᱱᱟᱜ ᱫᱟᱭᱟ ᱫᱩᱞᱟᱹᱲ ᱥᱟᱨᱥᱟᱣ ᱠᱟᱱᱟ ᱫᱤᱱᱮᱥ ᱢᱩᱨᱢᱩ ᱟᱨ ᱟᱡ ᱨᱮᱱ ᱜᱷᱟᱨᱚᱸᱡᱽ ᱦᱚᱲ ᱠᱚ ᱪᱮᱛᱟᱱ᱾ ᱚᱱᱟᱛᱮ ᱱᱤᱭᱟᱹ ᱪᱟᱸᱫᱚ ᱨᱮᱱᱟᱜ ᱯᱟᱨᱚᱢᱮᱱ 16 ᱡᱩᱱ ᱦᱤᱞᱳᱜ ᱵᱤᱦᱟᱨ ᱯᱚᱱᱚᱛ ᱢᱩᱝᱜᱮᱨ ᱡᱮᱞᱟ ᱨᱮᱭᱟᱜ ᱦᱚᱨᱚᱠᱩᱱᱰᱟ ᱨᱮ ᱢᱤᱫ ᱡᱚᱢᱮᱞᱟᱭ ᱠᱚ ᱥᱟᱯᱲᱟᱣ ᱞᱮᱫᱟ ᱦᱚᱲ ᱦᱚᱯᱚᱱ᱾ ᱚᱸᱰᱮ ᱫᱤᱱᱮᱥ ᱢᱩᱨᱢᱩ ᱚᱠᱟ ᱞᱮᱠᱟ ᱵᱷᱟᱵᱛᱮ ᱟᱭᱤᱱᱤ ᱜᱚᱲᱚ ᱥᱚᱯᱚᱦᱚᱫ ᱮᱢᱟᱭ ᱦᱩᱭᱩᱜᱼᱟ, ᱚᱱᱟ ᱵᱟᱠᱷᱨᱟ ᱚᱲᱮ ᱚᱲᱮᱯᱟᱛ ᱠᱚ ᱜᱟᱞᱢᱟᱨᱟᱣ ᱠᱟᱫᱟ᱾ ᱩᱱᱤ ᱫᱚ ᱞᱚᱠᱷᱱᱚ ᱨᱮ ᱪᱤᱠᱟᱹ ᱞᱮᱠᱟᱛᱮᱭ ᱪᱟᱞᱟᱣ ᱮᱱᱟ ᱟᱨ ᱚᱠᱟ ᱞᱮᱠᱟᱭ ᱥᱟᱯᱲᱟᱣ ᱞᱮᱱᱟ, ᱚᱱᱟ ᱵᱟᱠᱷᱨᱟ ᱟᱡᱤᱡ ᱚᱲᱟᱜ ᱮᱨᱟ ᱚᱠᱟ ᱠᱟᱛᱷᱟᱭ ᱞᱟᱹᱭ ᱠᱟᱫᱟ, ᱚᱱᱟ ᱦᱚᱸᱵᱚᱱ ᱟᱸᱡᱚᱢᱟ᱾ ᱟᱨ ᱡᱷᱟᱲᱠᱷᱚᱸᱰ ᱯᱚᱱᱚᱛ ᱛᱟᱞᱥᱟ ᱢᱟᱹᱡᱷᱤ ᱵᱟᱵᱟ ᱢᱟᱱᱚᱛᱟᱱ ᱫᱩᱨᱜᱟᱪᱚᱨᱚᱱ ᱢᱩᱨᱢᱩ ᱦᱚᱸ ᱚᱸᱰᱮ ᱥᱮᱴᱮᱨ ᱛᱟᱦᱮᱸ ᱠᱟᱱᱟ, ᱩᱱᱤ ᱪᱮᱫ ᱮ ᱢᱮᱱ ᱠᱟᱫᱟ, ᱚᱱᱟ ᱦᱚᱸᱵᱚᱱ ᱟᱸᱡᱚᱢ ᱞᱮᱜᱮ᱾ ᱜᱚᱜᱚ, ᱟᱞᱮ ᱢᱟ ᱱᱚᱣᱟ ᱵᱟᱵᱟᱣᱟᱜ ᱡᱟᱦᱟᱸ ᱠᱟᱹᱢᱤ, ᱱᱚᱣᱟ ᱫᱚ ᱢᱚᱱᱮ ᱢᱚᱱᱮ ᱛᱮᱦᱚᱸ ᱟᱨ ᱚᱱᱛᱚᱨ ᱡᱤᱣᱤ ᱛᱮᱦᱚᱸ ᱟᱹᱰᱤ ᱞᱮ ᱠᱩᱥᱤᱭᱟᱫᱟ᱾ ᱟᱞᱮᱭᱟᱜ ᱦᱚᱲᱢᱚ ᱨᱮ ᱱᱚᱣᱟ ᱫᱟᱲᱮ ᱥᱟᱨᱥᱟᱣ ᱮᱱᱟ ᱡᱮ ᱢᱟᱱᱮ ᱱᱚᱝᱠᱟ ᱦᱩᱱᱟᱹᱝ ᱡᱟᱦᱟᱸ ᱛᱤᱱᱟᱹᱜ ᱜᱮ ᱱᱚᱝᱠᱟ ᱱᱟᱦᱟᱪᱟᱨ ᱨᱮ ᱢᱮᱱᱟᱜ ᱠᱚᱣᱟ ᱪᱮ ᱡᱟᱦᱟᱸᱭ ᱠᱚᱴᱷᱮᱱ ᱚᱛᱛᱟᱪᱟᱨ ᱦᱩᱭᱩᱜ ᱠᱟᱱᱟ, ᱩᱱᱠᱩ ᱠᱚ ᱱᱚᱝᱠᱟ ᱠᱚ ᱫᱟᱲᱮ ᱠᱚ ᱥᱟᱨᱥᱟᱣᱟ ᱟᱨ ᱠᱚ ᱠᱟᱹᱢᱤ ᱞᱮᱠᱷᱟᱱ ᱯᱟᱞᱮᱱ ᱟᱵᱚ ᱥᱟᱱᱛᱟᱞ ᱦᱚᱸ ᱡᱟᱦᱟᱸ ᱦᱤᱞᱳᱜ ᱢᱟᱱᱮ ᱟᱵᱚ ᱪᱮᱛᱟᱱ ᱨᱮ ᱡᱟᱦᱟᱸᱭ ᱮᱴᱟᱜ ᱡᱟᱹᱛᱤ ᱠᱚ ᱪᱮ ᱮᱴᱟᱜ ᱦᱚᱲ ᱠᱚ ᱱᱟᱦᱟᱪᱟᱨ ᱵᱟᱠᱚ ᱠᱟᱹᱢᱤ ᱫᱟᱲᱮᱭᱟᱜᱼᱟ᱾ ᱟᱫᱚ ᱱᱚᱰᱮ ᱟᱯᱮ ᱢᱮᱱᱟᱜ ᱯᱮ ᱫᱚ, ᱛᱤᱨᱮ ᱪᱟᱞᱟᱣ ᱮᱱᱟᱭ, ᱪᱮᱫ ᱞᱮᱠᱟᱨᱮ ᱪᱟᱞᱟᱣ, ᱟᱯᱮ ᱠᱚ ᱪᱮᱫ ᱞᱟᱹᱭ ᱵᱟᱲᱟ ᱟᱫ ᱯᱮᱭᱟ ᱛᱟᱦᱮᱸᱫ ᱱᱚᱝᱠᱟᱧ ᱠᱟᱹᱢᱤᱭᱟ, ᱥᱮ ᱪᱮᱫ ᱞᱮᱠᱟ ᱫᱩᱠ ᱛᱟᱠᱞᱤᱯ ᱯᱮ ᱵᱩᱡᱷᱟᱹᱣ ᱠᱮᱫ ᱛᱮ ᱡᱟᱦᱟᱱᱟᱜ ᱟᱹᱵᱤᱱ ᱵᱤᱱ ᱜᱟᱯᱟᱞᱢᱟᱨᱟᱣ ᱞᱮᱱᱟ ᱥᱮ ᱵᱟᱝᱟ? ᱟᱹᱞᱤᱧ ᱫᱚ ᱵᱟᱹᱞᱤᱧ ᱜᱟᱞᱢᱟᱨᱟᱣ ᱞᱮᱱᱟ ᱵᱮᱴᱟ᱾ ᱟᱨ ᱱᱚᱣᱟ ᱫᱚᱭ ᱢᱮᱱᱮᱫ ᱛᱟᱦᱮᱸ ᱜᱮᱭᱟ, ᱵᱚᱞᱮ ᱤᱧ ᱫᱚᱧ ᱟᱜᱼᱥᱟᱨ ᱫᱚ ᱟᱪᱪᱷᱮ ᱫᱚ ᱱᱚᱝᱠᱟ ᱟᱡ ᱢᱚᱱᱮ ᱛᱮᱫᱚᱭ ᱛᱮᱭᱟᱨᱤᱭᱮᱫ ᱛᱟᱦᱮᱸᱫ᱾ ᱫᱩ ᱛᱤᱱ ᱢᱟᱹᱦᱱᱟᱹ ᱠᱷᱚᱱ ᱫᱚ ᱩᱱᱤ ᱫᱚᱭ ᱥᱟᱯᱲᱟᱣ ᱟᱠᱟᱱ ᱛᱟᱦᱮᱸᱜᱼᱟ᱾ ᱢᱤᱫ ᱫᱚᱢ ᱚᱱᱛᱮ ᱢᱟᱫ ᱮ ᱟᱹᱜᱩ ᱦᱚᱴᱚ ᱠᱟᱫᱟ, ᱥᱟᱨ ᱠᱚ ᱥᱟᱹᱲᱤᱢ ᱡᱳᱴ ᱮ ᱞᱟᱫᱮ ᱦᱚᱴᱚ ᱠᱟᱫᱟ᱾ ᱟᱨᱮ ᱪᱟᱞᱟᱣ ᱮᱱᱟ ᱤᱭᱟᱹᱛᱮ, ᱯᱟᱧᱡᱟᱵᱽ ᱛᱮ᱾ ᱵᱚᱞᱮ ᱤᱧ ᱫᱚ ᱟᱜᱼᱥᱟᱨᱤᱧ ᱦᱟᱛᱟᱣᱟ, ᱤᱭᱟᱹᱧ ᱟᱹᱯᱟᱹᱲᱤᱧ ᱦᱟᱛᱟᱣᱟ, ᱤᱧ ᱫᱚ ᱱᱚᱰᱮ ᱯᱚᱭᱥᱟ ᱵᱟᱯᱮ ᱮᱢ ᱫᱟᱲᱮᱭᱟᱹᱧ ᱠᱟᱱᱟ, ᱤᱧ ᱫᱚᱧ ᱪᱟᱞᱟᱜᱼᱟ ᱤᱭᱟᱹᱛᱮ, ᱯᱟᱧᱡᱟᱵᱽ ᱛᱮ᱾ ᱯᱟᱧᱡᱟᱵᱽ ᱛᱮ ᱪᱟᱞᱟᱣ ᱮᱱᱟ, ᱯᱟᱧᱡᱟᱵᱽ ᱨᱮ 1 ᱢᱟᱹᱦᱱᱟᱹᱭ ᱛᱟᱦᱮᱸᱭᱮᱱᱟ᱾ ᱟᱫᱚ ᱚᱸᱰᱮ ᱠᱷᱚᱡ ᱛᱤᱱᱟᱹᱜ ᱜᱟᱱ ᱯᱚᱭᱥᱟᱭ ᱠᱟᱹᱢᱤ ᱟᱹᱜᱩ ᱠᱮᱫᱟ, ᱵᱟᱭ ᱠᱟᱹᱢᱤ ᱟᱹᱜᱩ ᱠᱮᱫᱟ, ᱟᱞᱮ ᱠᱚᱫᱚ ᱮᱱᱛᱮ ᱵᱟᱭ ᱞᱟᱹᱭᱟᱫ ᱞᱮᱭᱟ ᱟᱨ ᱵᱟᱭ ᱮᱢᱟᱫ ᱞᱮᱭᱟ᱾ ᱟᱫᱚ ᱩᱱᱤ ᱫᱚ ᱚᱱᱟ ᱠᱚᱜᱮ ᱵᱚᱞᱮ ᱛᱮᱭᱟᱨᱤ ᱨᱮᱜᱮ ᱛᱟᱦᱮᱸ ᱠᱟᱱᱟ᱾ ᱟᱨ ᱞᱟᱹᱭ ᱫᱚ ᱵᱟᱭ ᱞᱟᱹᱭ ᱟᱞᱮ ᱠᱟᱱᱟ ᱵᱚᱞᱮ ᱤᱧ ᱫᱚ ᱱᱚᱣᱟ ᱞᱟᱹᱜᱤᱫ ᱤᱧ ᱪᱟᱞᱟᱜ ᱠᱟᱱᱟ, ᱱᱚᱣᱟ ᱞᱟᱹᱜᱤᱫ ᱤᱧ ᱫᱚᱧ ᱛᱮᱭᱟᱨᱤ ᱠᱟᱱᱟ, ᱤᱧ ᱫᱚ ᱥᱮᱸᱫᱽᱨᱟᱧ ᱪᱟᱞᱟᱜ ᱞᱟᱹᱜᱤᱫ᱾ ᱥᱮᱸᱫᱽᱨᱟ ᱵᱩᱨᱩ, ᱦᱟᱱᱮ ᱪᱮᱫ ᱵᱩᱨᱩ ᱠᱚ ᱢᱮᱛᱟᱜ ᱠᱟᱱᱟ, ᱚᱱᱟ ᱠᱚ ᱵᱩᱨᱩ ᱵᱟᱠᱚ ᱥᱮᱸᱫᱽᱨᱟ ᱟᱠᱟᱫᱟ? ᱦᱮᱸ᱾ ᱚᱱᱛᱮ ᱵᱚᱞᱮ ᱥᱮᱸᱫᱽᱨᱟᱧ ᱪᱟᱞᱟᱜ᱾ ᱟᱪᱪᱷᱟ᱾ ᱥᱮᱸᱫᱽᱨᱟ ᱧᱩᱛᱩᱢ ᱛᱮ ᱪᱟᱞᱟᱣ ᱟᱠᱟᱱᱟᱭ? ᱦᱮᱸ, ᱥᱮᱸᱫᱽᱨᱟ᱾ ᱟᱫᱚ ᱱᱚᱰᱮ ᱡᱟᱦᱟᱸ ᱟᱯᱮ ᱯᱚᱨᱤᱵᱟᱨ ᱢᱮᱱᱟᱜ ᱯᱮᱭᱟ, ᱱᱤᱛᱚᱜ ᱫᱚ ᱚᱠᱚᱭ ᱚᱠᱚᱭ ᱢᱮᱱᱟᱜ ᱯᱮᱭᱟ? ᱱᱤᱛᱚᱜ ᱫᱚ ᱦᱮᱱᱟᱜ ᱞᱮᱭᱟ ᱩᱱᱠᱤᱱ ᱱᱩᱭ ᱛᱟᱞᱟᱭᱤᱡ ᱵᱮᱴᱟ ᱟᱨ ᱰᱚᱰᱮᱭᱤᱡ ᱵᱮᱴᱟ ᱟᱨ ᱵᱤᱴᱤ᱾ ᱟᱨ ᱞᱟᱹᱴᱩ ᱵᱮᱴᱟ ᱫᱚ ᱚᱱᱛᱮ ᱩᱱᱤ ᱵᱟᱦᱨᱮ ᱨᱮ ᱥᱮᱱ ᱟᱠᱟᱱᱟ᱾ ᱩᱱᱤ ᱵᱟᱦᱨᱮ ᱨᱮ ᱥᱮᱱ ᱟᱠᱟᱱ ᱛᱮ ᱵᱚᱞᱮ ᱱᱤᱱᱟᱹᱜ ᱢᱟᱨᱟᱝ ᱦᱚᱞᱮ ᱡᱮ ᱚᱲᱟᱜ ᱟᱠᱟᱫᱟ, ᱵᱟᱝᱠᱷᱟᱡ ᱫᱚ ᱩᱱᱤ ᱵᱟᱭ ᱥᱮᱱ ᱟᱠᱟᱱ ᱛᱮ ᱫᱚ ᱱᱚᱣᱟ ᱵᱳᱨᱰ ᱦᱮᱱᱟᱜ ᱤᱱ ᱢᱟᱨᱟᱝ ᱜᱮ ᱛᱟᱦᱮᱸ ᱛᱟᱞᱮᱭᱟ᱾ ᱟᱨ ᱡᱷᱟᱹᱱᱴᱤ ᱨᱮᱭᱟᱜ ᱛᱟᱦᱮᱸ ᱠᱟᱱ ᱛᱟᱞᱮᱭᱟ᱾ ᱞᱟᱹᱴᱩᱭᱤᱡ ᱫᱚ ᱚᱠᱟᱨᱮ ᱱᱤᱛᱚᱜ ᱫᱚ ᱢᱮᱱᱟᱭᱟ? ᱤᱭᱟᱹ ᱨᱮ, ᱦᱟᱭᱫᱨᱟᱵᱟᱫᱽ᱾ ᱦᱟᱭᱫᱨᱟᱵᱟᱫᱽ ᱨᱮ᱾ ᱦᱟᱭᱫᱨᱟᱵᱟᱫᱽ᱾ ᱟᱨ ᱵᱤᱴᱤ ᱛᱤᱠᱤᱱ ᱫᱚ? ᱵᱤᱴᱤ ᱛᱤᱠᱤᱱ ᱫᱚ ᱚᱲᱟᱜ ᱨᱮᱜᱮ? ᱚᱲᱟᱜ ᱨᱮᱜᱮ᱾ ᱟᱹᱣᱨᱤ ᱠᱤᱱ ᱴᱷᱟᱶᱚᱜᱼᱟ? ᱦᱳᱭ᱾ ᱟᱪᱪᱷᱟ᱾ ᱦᱳᱭ᱾ ᱟᱫᱚ ᱮᱱᱠᱷᱟᱱ ᱱᱩᱱ ᱢᱟᱨᱟᱝ ᱵᱚᱡᱷᱟ, ᱱᱩᱱ ᱢᱟᱨᱟᱝ ᱡᱤᱢᱢᱮᱫᱟᱨᱤ ᱟᱢ ᱪᱮᱛᱟᱱ ᱨᱮ ᱢᱮᱱᱟᱜᱼᱟ ᱱᱤᱛᱚᱜ᱾ ᱢᱮᱱᱟᱜᱼᱟ, ᱦᱮᱸ᱾ ᱟᱫᱚ ᱱᱤᱛᱚᱜ ᱫᱤᱥᱚᱢ ᱨᱤᱱ ᱦᱚᱲ ᱱᱚᱰᱮ ᱦᱮᱡ ᱠᱟᱛᱮ ᱦᱚᱸᱠᱚ ᱞᱟᱹᱭᱮᱜᱼᱟ, ᱦᱮᱸ᱾ ᱟᱨ ᱯᱷᱳᱱ ᱠᱚᱨᱮ ᱡᱟᱦᱟᱱᱟᱜ ᱜᱮ ᱱᱤᱭᱩᱡᱽ ᱠᱚᱨᱮ ᱦᱚᱸᱠᱚ ᱞᱟᱹᱭᱮᱜᱼᱟ ᱡᱮ ᱚᱱᱟ ᱫᱚ ᱢᱟᱱᱮ ᱟᱡ ᱥᱟᱶ ᱛᱮᱜᱮ, ᱦᱮᱸ᱾ ᱟᱡ ᱥᱟᱶᱛᱮ ᱱᱤᱛᱚᱜ ᱛᱤᱸᱜᱩ ᱠᱮᱴᱮᱡ ᱢᱮᱱᱟᱜ ᱠᱚᱣᱟ ᱫᱤᱥᱚᱢ ᱦᱚᱲ᱾ ᱦᱮᱸ, ᱦᱮᱸ᱾ ᱟᱫᱚ ᱟᱹᱵᱤᱱ ᱪᱮᱫ ᱞᱮᱠᱟ ᱱᱚᱣᱟ ᱨᱮ ᱛᱤᱱᱟᱹᱜ ᱵᱤᱱ ᱵᱩᱡᱷᱟᱹᱣᱟ ᱨᱟᱹᱥᱠᱟᱹ ᱪᱮ, ᱦᱮᱸ᱾ ᱪᱮᱫ ᱞᱮᱠᱟ ᱵᱤᱱ ᱵᱩᱡᱷᱟᱹᱣᱟ? ᱦᱮᱸ, ᱟᱫᱚ ᱜᱚᱲᱚ ᱵᱟᱵᱟ ᱛᱟᱠᱚ, ᱵᱚᱭᱦᱟ ᱠᱚ, ᱡᱚᱛᱚ ᱜᱮ ᱜᱚᱲᱚ ᱯᱮ ᱵᱩᱡᱷᱟᱹᱣ ᱠᱷᱟᱡ ᱫᱚ ᱨᱟᱹᱥᱠᱟᱹ ᱜᱮ ᱵᱩᱡᱷᱟᱹᱣᱟ᱾ ᱟᱨ ᱵᱟᱝᱠᱷᱟᱡ ᱢᱟ ᱮᱥᱮ ᱢᱟ ᱱᱚᱜᱼᱚᱭ ᱨᱟᱜ ᱛᱮᱜᱮ ᱡᱤᱱᱫᱮᱜᱤᱧ ᱵᱤᱛᱟᱹᱣ ᱠᱮᱫ ᱵᱮᱴᱟ᱾ ᱵᱟᱝ ᱫᱚ ᱦᱚᱯᱚᱱᱤᱧ ᱵᱟᱯᱞᱟ ᱫᱟᱲᱮᱭᱟᱠᱚ ᱠᱟᱱᱟ, ᱵᱟᱝ ᱫᱚ ᱱᱤᱛᱚᱝ ᱚᱛ ᱦᱮᱱᱟᱜ ᱛᱟᱞᱮᱭᱟ, ᱱᱚᱣᱟ ᱚᱛ ᱦᱚᱸ ᱵᱟᱝ ᱠᱟᱱᱟ ᱟᱞᱮᱭᱟᱜ᱾ ᱟᱡ ᱢᱟᱢᱩᱣᱟᱜ ᱧᱩᱛᱩᱢ ᱨᱮ ᱦᱮᱱᱟᱜᱼᱟ, ᱩᱱᱤᱭᱟᱜ ᱧᱩᱛᱩᱢ ᱨᱮᱜᱮ ᱞᱮ ᱱᱚᱜᱼᱚᱭ ᱞᱮ ᱱᱩᱱᱟᱹᱜ ᱢᱟᱨᱟᱝ ᱞᱮ ᱡᱩᱯᱲᱤ ᱟᱠᱟᱫᱟ᱾ ᱟᱨ ᱱᱤᱛᱚᱜ ᱵᱟᱝ ᱫᱚ ᱚᱛ ᱞᱮ ᱦᱟᱛᱟᱣ ᱫᱟᱲᱮᱭᱟᱜ ᱠᱟᱱᱟ, ᱵᱟᱝ ᱫᱚ ᱦᱚᱯᱚᱱᱤᱧ ᱵᱟᱯᱞᱟ ᱫᱟᱲᱮᱭᱟᱜ ᱠᱟᱱᱟ᱾ ᱚᱱᱟᱛᱮ ᱱᱚᱜᱼᱚᱭ ᱞᱟᱹᱴᱩ ᱞᱟᱹᱴᱩ ᱠᱚ ᱦᱟᱨᱟᱣ ᱠᱟᱱᱟ, ᱚᱱᱟᱛᱮ ᱜᱤᱫᱽᱨᱟᱹ ᱦᱚᱸ ᱵᱟᱯᱞᱟᱜ ᱵᱟᱠᱚ ᱪᱟᱦᱚ ᱠᱟᱱᱟ᱾ ᱢᱮᱱ ᱫᱟᱠᱚ ᱵᱟᱝ ᱫᱚ ᱚᱲᱟᱜ ᱦᱮᱱᱟᱜ ᱛᱟᱵᱚᱱᱟ, ᱵᱟᱝ ᱫᱚ ᱚᱛ ᱦᱮᱱᱟᱜ ᱛᱟᱵᱚᱱᱟ, ᱵᱟᱯᱞᱟᱜ ᱟᱵᱚᱱ, ᱚᱠᱟ ᱨᱮᱵᱚᱱ ᱛᱟᱦᱮᱱᱟ, ᱚᱠᱟ ᱨᱮᱵᱚᱱ ᱫᱚᱦᱚ ᱠᱚᱣᱟ ᱵᱟᱹᱦᱩ ᱠᱚᱦᱚᱸ, ᱟᱨ ᱥᱮ ᱡᱟᱶᱟᱭ ᱠᱚᱦᱚᱸ ᱚᱠᱟ ᱠᱚᱨᱮ ᱵᱚᱱ ᱦᱤᱡᱩᱜ ᱪᱟᱞᱟᱜᱼᱟ, ᱚᱠᱟ ᱠᱚᱨᱮ ᱠᱚ ᱛᱟᱦᱮᱱᱟ᱾ ᱚᱱᱟᱛᱮ ᱚᱱᱟ ᱥᱚᱪᱟᱣ ᱠᱟᱛᱮ ᱵᱟᱠᱚ ᱵᱟᱯᱞᱟᱜ ᱠᱚ ᱪᱟᱦᱟᱣ ᱮᱫᱟ᱾ ᱵᱟᱝ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱟᱫᱚ ᱢᱟᱹᱱᱢᱤ ᱡᱤᱵᱚᱱ ᱨᱮ ᱫᱩᱠ ᱦᱚᱸ ᱛᱟᱦᱮᱱᱟ, ᱥᱩᱠ ᱦᱚᱸ ᱛᱟᱦᱮᱱᱟ᱾ ᱦᱮᱸ᱾ ᱫᱩᱠ ᱫᱚ ᱫᱮᱭᱟ ᱦᱩᱭᱩᱜᱼᱟ, ᱥᱩᱠ ᱫᱚ ᱥᱟᱢᱟᱝ ᱦᱩᱭᱩᱜᱼᱟ᱾ ᱦᱮᱸ᱾ ᱚᱱᱟ ᱠᱚ ᱞᱟᱹᱭ ᱟᱠᱟᱫᱼᱟ᱾ ᱦᱮᱸ᱾ ᱟᱨ ᱡᱟᱦᱟᱸ ᱦᱤᱞᱳᱜ ᱜᱮ ᱟᱵᱚ ᱫᱚ ᱢᱟᱱᱮ ᱩᱠᱩ ᱠᱩᱢᱵᱽᱲᱩ, ᱡᱮ ᱡᱟᱦᱟᱸᱭᱟᱜ ᱡᱩᱢᱲᱤ ᱫᱚ ᱵᱟᱵᱚᱱ ᱵᱟᱲᱟᱭᱟ, ᱮᱲᱮ ᱨᱚᱲ ᱵᱟᱵᱚ ᱵᱟᱲᱟᱭᱟ᱾ ᱵᱟᱵᱚᱱ ᱵᱟᱲᱟᱭᱟ, ᱦᱮᱸ᱾ ᱟᱨ ᱚᱱᱟᱛᱮ ᱟᱵᱚ ᱫᱚ ᱥᱟᱹᱨᱤ ᱥᱟᱹᱨᱤ ᱵᱚᱱ ᱠᱟᱹᱢᱤᱭᱟ᱾ ᱠᱟᱹᱢᱤᱭᱟ᱾ ᱟᱨ ᱛᱮᱦᱮᱧ ᱚᱱᱟ ᱠᱟᱹᱢᱤ ᱠᱮᱫ ᱛᱮᱜᱮ ᱩᱱᱤ ᱱᱚᱠᱨᱤ ᱪᱟᱹᱠᱨᱤ ᱠᱷᱚᱱ ᱠᱚ ᱚᱪᱚᱜ ᱠᱮᱫᱮᱭᱟ᱾ ᱚᱪᱚᱜ ᱠᱮᱫᱮᱭᱟ, ᱚᱪᱚᱜ ᱠᱮᱫᱮᱭᱟ᱾ ᱟᱨ ᱚᱱᱟᱛᱮ ᱟᱡᱟᱜ ᱯᱚᱨᱤᱵᱟᱨ ᱨᱮ ᱱᱚᱣᱟ ᱟᱹᱰᱤ ᱟᱱᱟᱴ ᱦᱮᱡ ᱮᱱᱟ᱾ ᱦᱮᱸ᱾ ᱜᱤᱫᱽᱨᱟᱹ ᱯᱤᱫᱽᱨᱟᱹ ᱠᱚ ᱦᱟᱨᱟ ᱵᱩᱨᱩ ᱨᱮ ᱠᱚᱥᱴᱚᱭ ᱧᱟᱢ ᱠᱮᱜᱼᱟ᱾ ᱟᱜᱟᱨ ᱱᱤᱛᱚᱝ ᱜᱮ ᱯᱟᱲᱦᱟᱜ ᱩᱱᱤ ᱠᱟᱹᱢᱤ ᱠᱷᱟᱡ, ᱱᱤᱛᱚᱜ ᱫᱚ ᱡᱟᱦᱟᱱᱟᱜ ᱟᱯᱥᱟᱨ ᱨᱮ ᱠᱟᱹᱢᱤ ᱫᱚ ᱡᱟᱹᱨᱩᱲ ᱠᱚ ᱧᱟᱢ ᱠᱮᱭᱟ᱾ ᱱᱤᱛᱚᱝ ᱤᱧ ᱢᱚᱛᱚ ᱛᱮ ᱱᱤᱱᱟᱹᱜ ᱤᱧ ᱛᱮᱭᱟᱨ ᱠᱮᱫ ᱠᱚᱣᱟ, ᱠᱚ ᱤᱱᱴᱟᱨ ᱠᱮᱫᱟ ᱠᱚ᱾ ᱥᱟᱱᱟᱢ ᱵᱤᱴᱤ ᱛᱟᱹᱠᱤᱱ ᱦᱚᱸ ᱤᱱᱴᱟᱨ ᱜᱮ, ᱵᱮᱴᱟ ᱛᱟᱹᱠᱤᱱ ᱦᱚᱸ ᱤᱱᱴᱟᱨ ᱜᱮ, ᱱᱩᱭ ᱫᱚᱭ ᱵᱤᱭᱮ ᱠᱮᱫᱟ᱾ ᱟᱨ ᱡᱟᱵ ᱤᱧ ᱢᱚᱛᱚ ᱛᱮ ᱱᱤᱱᱟᱹᱜ ᱦᱟᱹᱨᱤᱡ ᱤᱧ ᱫᱟᱲᱮ ᱠᱮᱫᱟ, ᱟᱜᱟᱨ ᱵᱟᱱᱟ ᱦᱚᱲ ᱞᱤᱧ ᱛᱟᱦᱮᱱ ᱠᱷᱟᱱ, ᱚᱱᱟ ᱠᱷᱚᱡ ᱠᱚ ᱪᱮᱛᱟᱱ ᱠᱚᱜ ᱛᱤᱧᱟᱹ ᱥᱮ ᱵᱟᱠᱚ ᱪᱮᱛᱟᱱ ᱠᱚᱜ? ᱦᱮᱸ? ᱪᱮᱛᱟᱱ ᱠᱚᱜᱼᱟ ᱥᱮ ᱵᱟᱠᱚ ᱪᱮᱛᱟᱱ ᱠᱚᱜᱼᱟ? ᱪᱟᱹᱠᱨᱤ ᱠᱚᱠᱚ ᱧᱟᱢ ᱠᱮᱭᱟ᱾ ᱧᱟᱢ ᱠᱮᱭᱟ ᱠᱚ᱾ ᱟᱫᱚ ᱱᱚᱰᱮ ᱛᱮᱦᱮᱧ ᱡᱟᱦᱟᱸ ᱜᱟᱯᱟᱞᱢᱟᱨᱟᱣ ᱦᱩᱭᱱᱟ, ᱱᱚᱣᱟ ᱨᱮ ᱴᱷᱟᱹᱣᱠᱟᱹᱭᱮᱱᱟ ᱡᱮ ᱡᱟᱦᱟᱸ ᱜᱮ ᱩᱠᱤᱞ ᱠᱚ ᱥᱟᱵ ᱦᱩᱭᱩᱜ, ᱵᱮᱞᱟᱨ ᱠᱚ ᱧᱟᱢ ᱦᱩᱭᱩᱜ, ᱠᱳᱨᱴ ᱦᱤᱡᱩᱜ ᱥᱮᱱᱚᱜ ᱦᱩᱭᱩᱜ, ᱱᱚᱣᱟ ᱠᱚ ᱞᱟᱹᱜᱤᱫ ᱫᱚ ᱢᱟᱱᱮ ᱫᱤᱥᱚᱢ ᱦᱚᱲ ᱯᱩᱭᱥᱟᱹ ᱠᱚ ᱮᱢᱚᱜᱼᱟ᱾ ᱯᱷᱟᱱᱰ ᱢᱮᱱᱟᱜᱼᱟ, ᱠᱚᱢᱤᱴᱤ ᱢᱮᱱᱟᱜᱼᱟ, ᱚᱱᱟ ᱨᱮ ᱯᱚᱭᱥᱟ ᱦᱤᱡᱩᱜᱼᱟ᱾ ᱟᱨ ᱚᱱᱟ ᱯᱚᱭᱥᱟ ᱥᱟᱹᱦᱤ ᱡᱟᱭᱜᱟ ᱨᱮ ᱞᱟᱜᱟᱣ ᱯᱮ, ᱦᱮᱸ᱾ ᱟᱹᱛᱷᱟᱹᱣᱲᱤ ᱟᱞᱚ ᱯᱮ ᱠᱷᱚᱨᱪᱟᱭᱟ᱾ ᱠᱷᱚᱨᱪᱟᱭᱟ, ᱦᱮᱸ᱾ ᱦᱮᱸ ᱥᱮ? ᱮᱱᱠᱷᱟᱱ ᱫᱤᱥᱚᱢ ᱦᱚᱲ ᱦᱚᱸ ᱯᱚᱭᱥᱟ ᱠᱚ ᱵᱷᱮᱡᱟᱭᱟ᱾ ᱦᱮᱸ᱾ ᱟᱨ ᱚᱱᱟ ᱞᱟᱹᱜᱤᱫ ᱱᱚᱣᱟ ᱠᱚᱢᱤᱴᱤ ᱠᱷᱚᱱ ᱵᱟᱨ ᱦᱚᱲᱟᱜ ᱧᱩᱛᱩᱢ ᱱᱟᱜ ᱮᱢᱟ, ᱦᱮᱸ᱾ ᱡᱟᱦᱟᱸ ᱱᱚᱣᱟ ᱟᱯᱮ ᱮᱠᱟᱣᱩᱱᱴ ᱢᱮᱱᱟᱜᱼᱟ ᱪᱮ, ᱦᱮᱸ᱾ ᱚᱱᱟ ᱨᱮᱜᱮ ᱩᱱᱠᱤᱱ ᱡᱟᱦᱟᱸ ᱯᱩᱭᱥᱟᱹ, ᱦᱮᱸ᱾ ᱢᱟᱱᱮ ᱦᱤᱡᱩᱜᱼᱟ, ᱚᱱᱟ ᱞᱮᱠᱷᱟ ᱡᱚᱠᱷᱟ ᱨᱮᱠᱤᱱ ᱛᱟᱦᱮᱱᱟ ᱵᱟᱹᱵᱩ ᱥᱟᱞᱟᱜ᱾ ᱦᱮᱸ᱾ ᱦᱮᱸ᱾ ᱵᱟᱹᱵᱩ ᱠᱷᱚᱡ ᱮᱴᱟᱜ ᱫᱚ ᱵᱚᱞᱮ ᱚᱠᱚᱭ ᱦᱚᱸ ᱟᱞᱚ ᱦᱮᱸ, ᱦᱮᱸ, ᱚᱱᱟ ᱨᱮᱜᱮ, ᱮᱴᱟᱜ ᱦᱚᱲ ᱴᱷᱮᱱ ᱫᱚ ᱵᱟᱝ᱾ ᱱᱩᱭᱟᱜ ᱡᱟᱦᱟᱸ ᱮᱠᱟᱣᱩᱱᱴ ᱢᱮᱱᱟᱜᱼᱟ, ᱚᱱᱟ ᱨᱮᱜᱮ ᱯᱩᱭᱥᱟᱹ ᱫᱚ ᱦᱤᱡᱩᱜᱼᱟ᱾ ᱦᱮᱸ᱾ ᱦᱮᱸ ᱥᱮ? ᱦᱮᱸ᱾ ᱟᱫᱚ ᱢᱟᱥᱮ ᱵᱩᱫᱷᱮᱥᱣᱚᱨ ᱵᱟᱹᱵᱩ, ᱡᱟᱦᱟᱱᱟᱜ ᱠᱚ ᱢᱤᱫ ᱵᱟᱨ ᱠᱟᱛᱷᱟ ᱡᱩᱫᱤ᱾ ᱟᱨ ᱫᱚ ᱵᱟᱝ ᱜᱮ, ᱚᱱᱟᱜᱮ᱾ ᱟᱫᱚ ᱚᱠᱟ ᱦᱤᱞᱳᱜ 23 ᱛᱟᱹᱨᱤᱠᱷ ᱢᱟ ᱦᱟᱸᱰᱮ ᱜᱷᱚᱴᱚᱱᱟ ᱦᱩᱭᱱᱟ, ᱛᱤᱱᱟᱹᱜ ᱫᱤᱱ ᱢᱟᱲᱟᱝ ᱚᱰᱚᱠ ᱞᱮᱱ ᱛᱟᱦᱮᱸᱫ? 23 ᱛᱟᱹᱨᱤᱠᱷ ᱢᱟ ᱦᱟᱸᱰᱮ ᱜᱷᱚᱴᱚᱱᱟ ᱦᱩᱭ ᱟᱠᱟᱱᱟ, ᱛᱤᱱᱟᱹᱜ ᱫᱤᱱ ᱢᱟᱲᱟᱝ ᱟᱡ ᱫᱚᱭ ᱚᱰᱚᱠ ᱟᱠᱟᱱᱟ? ᱚᱲᱟᱜ ᱠᱷᱚᱱ? ᱚᱲᱟᱜ ᱠᱷᱚᱱ? ᱚᱲᱟᱜ ᱠᱷᱚᱡ ᱫᱚ ᱯᱮ ᱫᱤᱱ ᱜᱟᱱ ᱛᱟᱦᱮᱸ ᱨᱮᱜᱮ ᱥᱮᱱ ᱠᱟᱱᱟ᱾ 19 ᱭᱟ 20 ᱛᱟᱹᱨᱤᱠᱷ᱾ 19, 20 ᱱᱤᱭᱟᱹ ᱨᱮ ᱩᱰᱩᱝ ᱠᱟᱱᱟ᱾ ᱞᱟᱦᱟ ᱛᱮᱫᱚ ᱚᱸᱰᱮ ᱫᱚ ᱧᱮᱞ ᱟᱠᱟᱫ ᱛᱟᱦᱮᱸᱫ, ᱦᱮᱸ, ᱪᱟᱞᱟᱣ ᱵᱟᱲᱟ ᱟᱠᱟᱱᱟ᱾ ᱦᱮᱸ, ᱪᱟᱞᱟᱣ ᱚᱸᱰᱮ ᱫᱚ ᱥᱮᱱᱚᱜ ᱠᱟᱱ ᱫᱚ, ᱚᱸᱰᱮ ᱢᱟ ᱵᱟᱠᱚ ᱵᱚᱞᱚ ᱦᱚᱪᱚᱣᱟᱭ ᱠᱟᱱ ᱫᱚ᱾ ᱥᱮᱱ ᱠᱟᱛᱮ ᱡᱟᱦᱟᱸ ᱛᱟᱹᱨᱤᱠᱷ ᱫᱚ ᱨᱩᱣᱟᱹᱲ ᱦᱮᱡ ᱮᱱᱟ, 7 ᱥᱟᱞ ᱨᱩᱣᱟᱹᱲ ᱦᱮᱡ ᱠᱟᱛᱮ ᱵᱚᱞᱮ ᱛᱟᱹᱨᱤᱠᱷ ᱠᱮᱫᱟᱭ ᱚᱱᱟ ᱤᱭᱟᱹ ᱱᱚᱠᱨᱤ ᱞᱟᱹᱜᱤᱫ᱾ ᱟᱜᱟᱨ ᱤᱧᱟᱹᱜ ᱯᱷᱟᱹᱥᱞᱟᱹᱭ ᱛᱤᱧ ᱯᱮ, ᱟᱨ ᱵᱟᱝᱠᱷᱟᱡ ᱫᱚ ᱡᱚ ᱠᱟᱜᱚᱡᱽ ᱦᱮᱱᱟᱜ ᱛᱤᱧᱟᱹ, ᱚᱱᱟ ᱠᱟᱜᱚᱡᱽ ᱮᱢ ᱠᱟᱹᱛᱤᱧ ᱯᱮ᱾ ᱟᱨ ᱵᱟᱯᱮ ᱮᱢ ᱠᱟᱹᱛᱤᱧ ᱠᱟᱱ ᱠᱷᱟᱡ ᱫᱚ ᱪᱮᱫ ᱤᱧ ᱪᱤᱠᱟᱹᱭᱟ? ᱩᱱ ᱫᱚ ᱠᱟᱜᱚᱡᱽ ᱠᱚᱭ ᱠᱚ ᱞᱟᱹᱜᱤᱫ ᱜᱮ ᱵᱚᱞᱮ ᱤᱧ ᱫᱚ ᱞᱟᱦᱟᱛᱤᱧ ᱠᱳᱨᱴ ᱛᱤᱧ ᱠᱮᱥᱟ᱾ ᱠᱟᱜᱚᱡᱽ ᱤᱢᱟᱹᱧ ᱯᱮ, ᱡᱮ ᱱᱚᱰᱮ ᱠᱟᱜᱚᱡᱽ ᱦᱮᱱᱟᱜ ᱛᱤᱧᱟᱹ, ᱚᱨᱤᱡᱤᱱᱟᱞ, ᱚᱱᱟ ᱮᱢ ᱠᱟᱹᱛᱤᱧ ᱯᱮ, ᱤᱧ ᱫᱚ ᱞᱟᱦᱟᱛᱤᱧ ᱛᱟᱲᱟᱢᱟ᱾ ᱟᱨ ᱱᱩᱠᱩ ᱠᱚ ᱢᱮᱱᱫᱟ, ᱞᱟᱦᱟᱛᱮ ᱛᱟᱲᱟᱢ ᱞᱮᱠᱷᱟᱡ ᱢᱟ ᱟᱵᱚ ᱯᱷᱟᱸᱥᱟᱜ ᱜᱮᱭᱟ᱾ ᱯᱷᱟᱸᱥᱟᱜ ᱜᱮᱭᱟ ᱵᱚᱱ, ᱪᱮᱫ ᱵᱚᱱ, ᱟᱫᱚ ᱚᱱᱟ ᱠᱟᱜᱚᱡᱽ ᱫᱟᱵᱟᱣ ᱞᱟᱹᱜᱤᱫ ᱜᱮ ᱵᱚᱞᱮ ᱱᱩᱭ ᱫᱚ ᱵᱟᱠᱚ ᱵᱚᱞᱚ ᱦᱚᱪᱚᱣᱟᱭ ᱠᱟᱱᱟ᱾ ᱵᱟᱠᱚ ᱵᱚᱞᱚ ᱦᱚᱪᱚᱣᱟᱭ᱾ ᱦᱮᱸ, ᱥᱟᱦᱮᱵ ᱵᱟᱹᱱᱩᱜ ᱮᱭᱟ, ᱦᱮᱸ, ᱥᱮ ᱜᱟᱯᱟ ᱦᱤᱡᱩᱜ ᱢᱮ᱾ ᱦᱮᱸ, ᱜᱟᱯᱟ ᱦᱤᱡᱩᱜ ᱢᱮ᱾ ᱦᱮᱸ᱾ ᱰᱮᱴ ᱯᱟᱨ ᱰᱮᱴ ᱠᱚ ᱮᱢᱟᱭ ᱠᱟᱱᱟ᱾ ᱰᱮᱴ ᱯᱟᱨ ᱰᱮᱴ ᱠᱚ᱾ ᱫᱤᱱ ᱜᱮ ᱦᱤᱡᱩᱜ ᱥᱮᱱᱚᱜ ᱠᱟᱱᱟ ᱱᱚᱰᱮ ᱠᱷᱚᱱ ᱞᱟᱠᱷᱱᱟᱣ᱾ ᱞᱟᱠᱷᱱᱟᱣ᱾ ᱦᱮᱸ, ᱮᱱᱠᱷᱟᱱ ᱛᱤᱱᱟᱹᱜ ᱢᱤᱫᱴᱤᱡ ᱦᱚᱲ ᱛᱤᱱᱟᱹᱜ ᱫᱤᱱ ᱠᱚ ᱦᱤᱡᱩᱜ ᱪᱟᱞᱟᱜ ᱠᱟᱱᱟ ᱨᱮᱸᱜᱮᱡ ᱚᱸᱰᱮ ᱜᱮ᱾ ᱞᱟᱠᱷᱱᱟᱣ ᱨᱮᱜᱮ᱾ ᱞᱟᱠᱷᱱᱟᱣ ᱨᱮᱜᱮ ᱠᱟᱹᱢᱤ ᱛᱟᱦᱮᱸ ᱥᱮ? ᱧᱟᱢᱮᱫ ᱠᱚ᱾ ᱟᱨ ᱩᱱᱤ ᱦᱟᱡᱨᱤ ᱵᱟᱹᱵᱩ ᱫᱚ ᱤᱭᱟᱹ ᱨᱮ, ᱛᱟᱢᱠᱩᱦᱤ ᱨᱮ ᱛᱟᱦᱮᱸ᱾ ᱟᱪᱪᱷᱟ, ᱵᱟᱹᱵᱩ ᱠᱚᱲᱟ, ᱟᱢ ᱫᱚ ᱱᱤᱛᱚᱜ ᱛᱤᱱᱟᱹᱜ ᱨᱮᱢ ᱯᱟᱲᱦᱟᱜ ᱠᱟᱱᱟ? ᱪᱮᱫ ᱧᱩᱛᱩᱢ ᱛᱟᱢ? ᱤᱧ ᱫᱚ ᱥᱤᱵᱮᱱᱫᱩ ᱠᱩᱢᱟᱨ ᱢᱩᱨᱢᱩ ᱧᱩᱛᱩᱢ ᱤᱧᱟᱹᱜ᱾ ᱟᱨ BSc final year ᱨᱮ ᱢᱤᱱᱟᱹᱧᱟ᱾ ᱛᱮᱦᱮᱧ ᱮᱠᱡᱟᱢ ᱛᱟᱦᱮᱸ ᱛᱤᱧᱟᱹ᱾ ᱟᱫᱚ 24 ᱛᱟᱹᱨᱤᱠᱷ ᱦᱟᱸᱜ, 23 ᱛᱟᱹᱨᱤᱠᱷ ᱦᱟᱸᱜ ᱞᱟᱥᱴ ᱮᱠᱡᱟᱢ ᱢᱮᱱᱟᱜ ᱛᱤᱧᱟᱹ, 23 ᱛᱟᱹᱨᱤᱠᱷ᱾ ᱟᱫᱚ ᱮᱱᱟᱝ ᱠᱚ ᱢᱮᱱ ᱠᱮᱜᱼᱟ, ᱱᱚᱣᱟ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ᱾ ᱦᱮᱸ᱾ ᱚᱞᱚᱜ ᱯᱟᱲᱦᱟᱜ ᱢᱮ, ᱥᱚᱝᱵᱤᱫᱷᱟᱱ ᱦᱚᱸ ᱯᱟᱲᱦᱟᱣ ᱢᱮ᱾ ᱦᱮᱸ, ᱦᱮᱸ᱾ ᱠᱷᱟᱹᱞᱤ IA BSc ᱠᱟᱛᱮ ᱫᱚ ᱵᱟᱝ ᱜᱟᱱᱚᱜᱼᱟ᱾ ᱥᱚᱝᱵᱤᱫᱷᱟᱱ ᱯᱟᱲᱦᱟᱣ ᱢᱮ, ᱟᱨ ᱥᱟᱝᱵᱤᱫᱷᱟᱱᱤᱠ ᱞᱟᱹᱲᱦᱟᱹᱭ ᱠᱟᱱᱟ᱾ ᱦᱮᱸ, ᱦᱮᱸ᱾ ᱱᱚᱣᱟ ᱨᱮ ᱫᱤᱥᱚᱢ ᱦᱚᱲ ᱜᱚᱲᱚ ᱢᱮᱱᱟᱜ ᱠᱚᱣᱟ᱾ ᱦᱮᱸ᱾ ᱟᱨ ᱚᱱᱟ ᱞᱟᱹᱜᱤᱫ ᱛᱮ ᱢᱟᱱᱮ ᱡᱟᱦᱟᱸ ᱜᱮ ᱯᱚᱭᱥᱟ ᱴᱟᱠᱟ ᱦᱤᱡᱩᱜᱼᱟ, ᱟᱢ ᱧᱮᱞ ᱢᱮ, ᱦᱮᱸ᱾ ᱟᱢ ᱥᱟᱶᱛᱮ ᱟᱨᱦᱚᱸ ᱠᱚ ᱛᱟᱦᱮᱱᱟ ᱟᱛᱳ ᱨᱮᱱ ᱢᱤᱫ ᱵᱟᱨ ᱦᱚᱲ, ᱦᱮᱸ, ᱦᱮᱸ᱾ ᱩᱱᱠᱩ ᱠᱚ ᱧᱮᱞᱟ ᱦᱤᱥᱟᱹᱵ ᱠᱤᱛᱟᱹᱵ᱾ ᱦᱮᱸ᱾ ᱦᱮᱸ, ᱡᱮᱢᱚᱱ ᱥᱟᱹᱦᱤ ᱡᱟᱭᱜᱟ ᱨᱮ ᱯᱚᱭᱥᱟ ᱞᱟᱜᱟᱣ ᱯᱮ᱾ ᱜᱚᱴᱟ ᱫᱤᱥᱚᱢ ᱦᱚᱲ ᱟᱞᱮ ᱞᱮ ᱱᱮᱦᱚᱨ ᱟᱠᱚᱣᱟ, ᱩᱱᱠᱩ ᱥᱟᱱᱟᱢ ᱫᱤᱥᱚᱢ ᱦᱚᱲ ᱛᱮ ᱯᱚᱭᱥᱟ ᱜᱚᱲᱚ ᱜᱚᱲᱚ ᱠᱟᱛᱮ, ᱟᱨ ᱟᱢᱟᱜ ᱯᱟᱲᱦᱟᱜ ᱦᱚᱸ ᱟᱞᱚ ᱨᱩᱠᱟᱹᱜ ᱢᱟ᱾ ᱦᱮᱸ᱾ ᱟᱢ ᱯᱟᱲᱦᱟᱣ ᱠᱟᱛᱮ ᱵᱟᱵᱟᱣᱟᱜ ᱡᱟᱦᱟᱸ ᱠᱟᱹᱢᱤ ᱟᱛᱨᱟ ᱢᱮᱱᱟᱜᱼᱟ, ᱦᱮᱸ᱾ ᱚᱱᱟ ᱯᱩᱨᱟᱹᱣ ᱦᱩᱭ ᱟᱢᱟ᱾ ᱦᱮᱸ᱾ ᱵᱤᱴᱤ ᱛᱤᱠᱤᱱ ᱜᱚᱝ ᱦᱩᱭᱩᱜᱼᱟ, ᱦᱮᱸ᱾ ᱟᱨᱦᱚᱸ ᱵᱟᱹᱦᱩ ᱠᱚ, ᱦᱮᱸ᱾ ᱟᱨᱦᱚᱸ ᱱᱚᱣᱟ ᱚᱛ ᱦᱟᱥᱟ ᱠᱚ ᱟᱨᱦᱚᱸ ᱠᱤᱨᱤᱧ ᱵᱟᱲᱟ ᱠᱟᱛᱮ ᱟᱨᱦᱚᱸ ᱡᱟᱭᱜᱟ ᱡᱚᱢᱤ ᱠᱚ, ᱦᱮᱸ, ᱦᱮᱸ᱾ ᱠᱟᱛᱮ ᱟᱨᱦᱚᱸ ᱚᱲᱟᱜ ᱫᱩᱣᱟᱹᱨ ᱵᱮᱱᱟᱣ ᱦᱩᱭᱩᱜᱼᱟ᱾ ᱦᱮᱸ᱾ ᱟᱭᱳ ᱱᱤᱛᱚᱜ ᱟᱞᱚᱭ ᱠᱚᱥᱴᱚᱜ ᱢᱟ, ᱚᱱᱟ ᱟᱯᱮᱭᱟᱜ ᱡᱤᱢᱢᱮᱣᱟᱨᱤ ᱠᱟᱱᱟ᱾ ᱦᱮᱸ, ᱦᱮᱸ᱾ ᱦᱮᱸ᱾ ᱱᱚᱜᱼᱚ ᱱᱚᱝᱠᱟ ᱜᱮ ᱤᱧ ᱫᱚ ᱠᱟᱹᱴᱤᱡ ᱠᱟᱹᱴᱤᱡ ᱜᱮ ᱜᱤᱫᱽᱨᱟᱹ ᱯᱤᱫᱽᱨᱟᱹ ᱟᱹᱭᱠᱟᱹᱣ ᱠᱤᱧᱟ ᱟᱨ ᱡᱮᱞ ᱛᱮ ᱪᱟᱞᱟᱣ ᱞᱮᱱ᱾ ᱟᱨ ᱤᱧ ᱫᱚ ᱱᱚᱜᱼᱚᱭ ᱵᱩᱞᱩᱝ ᱫᱟᱜ ᱢᱮᱛᱟᱜ ᱠᱚ, ᱵᱩᱞᱩᱝ ᱫᱟᱜ ᱧᱩ ᱠᱟᱛᱮ ᱵᱚᱱ ᱛᱟᱦᱮᱱᱟ᱾ ᱫᱟᱠᱟ ᱵᱟᱵᱚᱱ ᱡᱚᱢᱟ, ᱢᱤᱫ ᱥᱟᱝ ᱵᱚᱱ ᱡᱚᱢᱟ, ᱢᱤᱫ ᱥᱟᱝ ᱵᱟᱵᱚᱱ ᱡᱚᱢᱟ᱾ ᱢᱮᱱᱠᱷᱟᱱ ᱯᱟᱲᱦᱟᱜ ᱫᱚ ᱟᱞᱚᱯᱮ ᱤᱠᱟᱹᱭᱟ᱾ ᱡᱟᱦᱟᱸᱭ ᱴᱷᱮᱱ ᱜᱮᱠᱚ ᱯᱟᱲᱦᱟᱜ, ᱡᱟᱦᱟᱸᱭ ᱴᱷᱮᱡ ᱜᱮ ᱜᱤᱫᱽᱨᱟᱹ ᱠᱚ ᱪᱟᱞᱟᱜᱼᱟ, ᱚᱸᱰᱮ ᱜᱮ ᱪᱟᱞᱟᱜ ᱯᱮ᱾ ᱟᱨ ᱚᱱᱠᱟ ᱜᱮ ᱥᱟᱹᱨᱤᱭᱟᱜ ᱜᱮ ᱤᱧ ᱦᱚᱧ ᱢᱮᱛᱟᱜ ᱠᱚᱣᱟ, ᱟᱨ ᱜᱤᱫᱽᱨᱟᱹ ᱠᱚ ᱟᱸᱡᱚᱢ ᱠᱮᱫ ᱜᱮᱭᱟ᱾ ᱟᱨ ᱵᱚᱞᱮ ᱤᱧ ᱫᱚ ᱡᱟᱦᱟᱸ ᱞᱮᱠᱟ ᱠᱟᱛᱮ ᱜᱤᱧ ᱡᱩᱴᱟᱹᱣ ᱯᱮᱭᱟ, ᱥᱟᱦᱟᱱᱤᱧ ᱟᱹᱠᱷᱨᱤᱧ, ᱯᱟᱛᱲᱟᱧ ᱟᱹᱠᱷᱨᱤᱧ, ᱥᱮ ᱡᱟᱦᱟᱸ ᱴᱷᱮᱡ ᱜᱮ ᱛᱷᱟᱹᱨᱤ ᱵᱟᱹᱴᱤᱧ ᱢᱟᱸᱡᱟ, ᱵᱚᱞᱮ ᱟᱯᱮ ᱫᱚ ᱤᱧ ᱤᱭᱟᱹ ᱨᱮᱫᱚ ᱛᱟᱦᱮᱱ ᱯᱮ, ᱤᱧᱟᱹᱜ ᱠᱟᱛᱷᱟ ᱫᱚ ᱟᱸᱡᱚᱢ ᱯᱮ᱾ ᱪᱚᱞᱚ, ᱟᱹᱰᱤ ᱟᱹᱰᱤ ᱥᱟᱨᱦᱟᱣ ᱱᱚᱣᱟ ᱞᱟᱹᱜᱤᱫ ᱛᱮ᱾ ᱟᱫᱚ ᱪᱮᱫ ᱧᱩᱛᱩᱢ ᱟᱢᱟᱜ ᱫᱚ? ᱤᱧᱟᱹᱜ ᱫᱚ ᱮᱱᱛᱮ ᱠᱟᱜᱚᱡᱽ ᱨᱮᱫᱚ ᱨᱟᱠᱟᱵ ᱟᱠᱟᱫ ᱛᱤᱧᱟᱹ ᱤᱭᱟᱹ ᱨᱤᱛᱤᱭᱟ ᱫᱮᱵᱤ᱾ ᱨᱤᱛᱤᱭᱟ ᱫᱮᱵᱤ᱾ ᱦᱮᱸ᱾ ᱟᱫᱚ ᱱᱚᱛᱮ ᱢᱟ ᱚᱱᱟ ᱫᱮᱵᱤ ᱜᱮᱯᱮ ᱚᱞᱟ᱾ ᱦᱮᱸ, ᱫᱮᱵᱤ ᱜᱮᱞᱮ ᱚᱞᱚᱜ ᱠᱟᱱᱟ᱾ ᱨᱤᱛᱤᱭᱟ ᱢᱩᱨᱢᱩ ᱚᱞ ᱫᱚᱨᱠᱟᱨ ᱠᱟᱱᱟ᱾ ᱦᱮᱸ᱾ ᱟᱞᱮ ᱥᱮᱫ ᱫᱚ ᱜᱚᱴᱟ ᱞᱮ ᱢᱮᱛᱟ ᱠᱚᱣᱟ, ᱟᱵᱚᱣᱟᱜ ᱡᱟᱹᱛᱤ ᱯᱟᱹᱨᱤᱥ ᱫᱚ ᱚᱞ ᱦᱩᱭᱩᱜ ᱜᱮᱭᱟ᱾ ᱚᱞ ᱦᱩᱭᱩᱜᱼᱟ᱾ ᱛᱚᱵᱮ ᱛᱚ ᱟᱢᱟᱜ ᱩᱯᱨᱩᱢ ᱫᱚ ᱦᱩᱭᱩᱜᱼᱟ᱾ ᱦᱮᱸ᱾ ᱟᱫᱚ ᱡᱟᱠ, ᱱᱤᱛᱚᱜ ᱫᱚ ᱜᱚᱴᱟ ᱥᱟᱱᱟᱢ ᱯᱟᱲᱟ ᱨᱮᱱᱟᱜ ᱵᱚᱱ ᱠᱟᱹᱢᱤᱭᱟ᱾ ᱦᱮᱸ᱾ ᱞᱮᱠᱤᱱ ᱟᱫᱚ ᱟᱢ ᱟᱹᱰᱤ ᱟᱹᱰᱤ ᱥᱟᱨᱦᱟᱣ, ᱦᱮᱸ᱾ ᱩᱱᱟᱹᱜ ᱫᱤᱱ ᱠᱷᱚᱱ ᱜᱤᱫᱽᱨᱟᱹ ᱯᱤᱫᱽᱨᱟᱹᱢ ᱦᱟᱨᱟ ᱵᱩᱨᱩ ᱠᱮᱫ ᱠᱚᱣᱟ ᱟᱨ ᱱᱚᱜᱼᱚᱭ ᱚᱞᱚᱜ ᱯᱟᱲᱦᱟᱣ ᱦᱚᱪᱚ ᱠᱮᱫ ᱠᱚᱣᱟᱢ, ᱟᱨ ᱦᱤᱡᱩᱜ ᱠᱟᱱ ᱫᱤᱱ ᱦᱚᱸ ᱪᱟᱸᱫᱚ ᱵᱚᱸᱜᱟ ᱟᱨ ᱫᱤᱥᱚᱢ ᱦᱚᱲ ᱟᱯᱮ ᱥᱟᱶ ᱢᱮᱱᱟᱜ ᱠᱚᱣᱟ, ᱪᱮᱫ ᱦᱚᱸ ᱫᱩᱠ ᱵᱟᱝ ᱦᱩᱭᱩᱜᱼᱟ ᱟᱨ ᱡᱚᱛᱚᱣᱟᱜ ᱥᱟᱱᱟᱢᱟᱜ ᱵᱩᱜᱤᱜᱼᱟ᱾ ᱱᱚᱣᱟ ᱱᱤᱛᱚᱜ ᱫᱚ ᱢᱟᱱᱮ ᱛᱤᱞᱠᱟᱹ ᱢᱟᱹᱡᱷᱤ ᱧᱩᱛᱩᱢ ᱛᱮ ᱱᱩᱭ ᱫᱚᱠᱚ ᱵᱟᱲᱟᱭᱮᱭᱟ, ᱫᱤᱥᱚᱢ ᱦᱚᱲ ᱛᱤᱞᱠᱟᱹ ᱢᱟᱹᱡᱷᱤ ᱧᱩᱛᱩᱢ ᱛᱮ᱾ ᱦᱮᱸ, ᱟᱫᱚ ᱟᱹᱰᱤ ᱟᱹᱰᱤ ᱥᱟᱨᱦᱟᱣ, ᱟᱨ ᱥᱟᱱᱟᱢ ᱫᱤᱥᱚᱢ ᱦᱚᱲ ᱠᱚᱦᱚᱸ ᱟᱹᱰᱤ ᱟᱹᱰᱤ ᱥᱟᱨᱦᱟᱣ ᱮᱢᱟ ᱠᱚᱵᱤᱱ, ᱡᱟᱦᱟᱸᱭ ᱠᱚ ᱢᱟᱱᱮ ᱜᱚᱲᱚ ᱨᱮ ᱢᱮᱱᱟᱜ ᱠᱚᱣᱟ᱾ ᱟᱹᱵᱤᱱᱟᱜ ᱠᱟᱛᱷᱟ ᱛᱮ, ᱟᱹᱵᱤᱱᱟᱜ ᱢᱚᱪᱟ ᱛᱮ ᱠᱟᱹᱡ ᱩᱱᱠᱩ ᱥᱟᱱᱟᱢ ᱠᱚ ᱥᱟᱨᱦᱟᱣ ᱠᱤᱱ ᱮᱢᱟ ᱠᱚᱣᱟ᱾ ᱢᱟ ᱞᱟᱹᱭ ᱵᱤᱱ᱾ ᱡᱟᱦᱟᱸᱭ ᱫᱤᱥᱚᱢ ᱦᱚᱲ ᱠᱚ ᱦᱮᱡ ᱟᱠᱟᱱᱟ, ᱩᱱᱠᱩ ᱠᱟᱹᱡ ᱢᱟᱱᱮ ᱥᱟᱨᱦᱟᱣ ᱮᱢᱟ ᱠᱚᱵᱤᱱ᱾ ᱡᱟᱦᱟᱸᱭ ᱠᱚᱜᱮ ᱵᱟᱠᱚ ᱥᱮᱴᱮᱨ ᱟᱠᱟᱱ ᱟᱨ ᱜᱚᱲᱚ ᱠᱚ ᱮᱢᱚᱜ ᱠᱟᱱ, ᱩᱱᱠᱩ ᱠᱚᱦᱚᱸ ᱥᱟᱱᱟᱢ ᱜᱮ ᱥᱟᱨᱦᱟᱣ᱾ ᱟᱨ ᱡᱟᱦᱟᱸᱭ ᱠᱚ ᱥᱮᱴᱮᱨ ᱟᱠᱟᱱ ᱜᱚᱲᱚ ᱞᱟᱹᱜᱤᱫ ᱛᱮ, ᱩᱱᱠᱩ ᱠᱚᱦᱚᱸ ᱥᱟᱱᱟᱢ ᱠᱚᱜᱮ ᱥᱟᱨᱦᱟᱣ, ᱟᱹᱰᱤ ᱟᱹᱰᱤ ᱥᱟᱨᱦᱟᱣ᱾ ᱠᱮᱫᱟ, ᱪᱤᱴᱷᱤ ᱠᱚ ᱠᱩᱞᱤ ᱦᱚᱸ ᱤᱧ ᱜᱮ᱾ ᱛᱚ ᱚᱸᱰᱮ ᱠᱷᱚᱡ ᱦᱚᱸ ᱵᱚᱞᱮ ᱟᱹᱰᱤ ᱥᱟᱨᱟᱭᱱᱤ ᱠᱟᱛᱷᱟ ᱞᱮ ᱟᱸᱡᱚᱢ ᱠᱮᱫᱟ᱾ ᱦᱮᱸ ᱵᱟᱝ ᱵᱚᱞᱮ ᱱᱚᱣᱟ ᱵᱚᱱ ᱜᱚᱲᱚ ᱜᱮᱭᱟ᱾ ᱤᱱᱟᱹ ᱫᱤᱱ ᱨᱮ ᱫᱩᱲᱩᱵ ᱛᱷᱤᱨ ᱠᱟᱱ ᱛᱟᱦᱮᱸᱜᱼᱟ᱾ ᱵᱚᱞᱮ ᱟᱞᱮ ᱦᱚᱸᱞᱮ ᱢᱮᱱᱫᱟ ᱠᱤ ᱚᱱᱛᱮ ᱠᱷᱚᱡ ᱠᱚ ᱪᱤᱴᱷᱤ ᱦᱤᱡᱩᱜᱼᱟ᱾ ᱛᱚᱵᱮ ᱟᱹᱰᱤ ᱫᱮᱨ ᱛᱮ ᱪᱤᱴᱷᱤ ᱟᱯᱮ ᱯᱮ ᱥᱚᱦᱚᱨ ᱥᱮᱴᱮᱨ ᱠᱮᱫᱟ, ᱱᱚᱣᱟ ᱞᱟᱹᱜᱤᱫ ᱛᱮ ᱟᱞᱮ ᱞᱮ ᱵᱷᱚᱨᱥᱟᱜ ᱜᱮᱭᱟ᱾ ᱢᱮᱱᱠᱷᱟᱱ ᱛᱮᱦᱮᱧ ᱧᱮᱞ ᱯᱮ ᱛᱟᱵᱚᱱᱟ, ᱱᱤᱨᱫᱤᱥᱴ ᱟᱛᱳ ᱨᱮ ᱛᱚ ᱟᱹᱰᱤ ᱠᱚᱢ ᱦᱚᱲ ᱵᱚᱱ ᱥᱮᱴᱮᱨ ᱠᱟᱱᱟ᱾ ᱚᱱᱟ ᱤᱭᱟᱹᱛᱮ ᱤᱧ ᱪᱟᱹᱥᱤ ᱟᱱᱫᱟᱡ ᱫᱟ ᱡᱮ ᱠᱤ ᱟᱹᱵᱤᱱ ᱦᱚᱸ ᱟᱵᱚ ᱢᱩᱝᱜᱮᱨ ᱡᱮᱞᱟ ᱨᱮᱱ ᱫᱚ ᱡᱷᱟᱲᱠᱷᱚᱸᱰ, ᱟᱥᱟᱢ, ᱵᱟᱝᱜᱟᱞ, ᱩᱲᱤᱥᱥᱟ ᱨᱮ ᱞᱮᱠᱟ ᱮᱠᱴᱤᱵᱷ ᱫᱚ ᱵᱟᱹᱱᱩᱜ ᱵᱚᱱᱟ᱾ ᱟᱹᱵᱤᱱ ᱦᱚᱸ ᱵᱚᱱ ᱯᱤᱪᱷᱮ ᱜᱮᱭᱟ, ᱥᱮ ᱯᱤᱪᱷᱮ ᱜᱮ ᱛᱟᱵᱚᱱᱟ, ᱥᱮ ᱟᱹᱰᱤ ᱪᱷᱳᱴᱟ ᱢᱮᱱᱟᱜ ᱛᱟᱵᱚᱱᱟ᱾ ᱤᱧ ᱪᱟᱦᱟᱣ ᱠᱟᱱᱟ ᱡᱮᱥᱮ ᱤᱧ ᱱᱩᱭ ᱟᱨ ᱤᱧ ᱟᱨ ᱢᱟᱹᱡᱷᱤ ᱦᱟᱲᱟᱢ ᱟᱨ ᱠᱩᱪᱷ ᱦᱚᱲ ᱡᱮᱥᱮ ᱱᱩᱭ ᱫᱤᱱᱮᱥ ᱢᱩᱨᱢᱩ ᱜᱚᱲᱚᱣᱟᱭ ᱠᱟᱱ ᱞᱟᱹᱜᱤᱫ ᱛᱮ ᱫᱤᱱ ᱠᱷᱚᱱ ᱠᱟᱛᱮ ᱟᱞᱮ ᱞᱮ ᱵᱷᱤᱲᱟᱹᱣ ᱠᱟᱱᱟ᱾ ᱢᱮᱱᱠᱷᱟᱱ ᱠᱩᱪᱷ ᱦᱚᱲ ᱫᱚ ᱚᱱᱟ ᱵᱟᱠᱚ ᱥᱚᱪᱟᱣ ᱫᱟ ᱟᱨ ᱵᱟᱠᱚ ᱦᱩᱫᱤᱥ ᱫᱟ᱾ ᱤᱧ ᱪᱟᱦᱟᱣ ᱠᱟᱱᱟ ᱟᱞᱮ ᱟᱛᱳ ᱨᱮ ᱦᱚᱲ ᱩᱱᱠᱩ ᱵᱚᱞᱮ ᱟᱹᱠᱤᱞ ᱛᱮ ᱪᱟᱦᱟᱣ ᱠᱟᱱᱟ ᱡᱮ ᱠᱤ ᱟᱞᱚ ᱪᱷᱳᱴᱟ ᱵᱩᱫᱷᱤ ᱫᱚᱯᱮ ᱫᱚᱦᱚᱭᱟ, ᱡᱮ ᱠᱤ ᱟᱞᱚ ᱯᱮ ᱥᱚᱪᱟᱣᱟ ᱡᱮ ᱠᱤ ᱩᱱᱤ ᱢᱚᱛᱚ ᱦᱚᱲ ᱜᱮ ᱜᱚᱲᱚ ᱠᱚ, ᱩᱱᱤᱭᱟᱜ ᱠᱟᱨᱚᱱ ᱟᱫᱷᱟᱨ ᱛᱮ, ᱩᱱᱤᱭᱟᱜ ᱠᱟᱨᱚᱱ ᱧᱮᱞ ᱠᱟᱛᱮ ᱵᱚᱱ ᱜᱚᱲᱚᱣᱟᱭ ᱠᱟᱱᱟ᱾ ᱪᱮᱫᱟᱜ ᱡᱮ ᱛᱤᱞᱠᱟᱹ ᱵᱟᱵᱟ ᱞᱮᱠᱟ ᱩᱱᱤ ᱠᱟᱹᱢᱤ ᱠᱟᱫᱟ, ᱥᱤᱫᱩ ᱠᱟᱹᱱᱦᱩ ᱞᱮᱠᱟ ᱠᱟᱹᱢᱤ ᱠᱟᱫᱟ, ᱚᱱᱟ ᱤᱭᱟᱹᱛᱮ ᱩᱱᱤ ᱵᱚᱱ ᱜᱚᱲᱚᱣᱟᱭ ᱠᱟᱱᱟ᱾ ᱪᱮᱫᱟᱜ ᱩᱱᱤ ᱫᱚ ᱤᱱᱟᱹᱜ ᱫᱮᱥ ᱫᱩᱱᱤᱭᱟᱹ ᱠᱷᱚᱱ ᱦᱚᱲ ᱠᱚ ᱦᱮᱡ ᱠᱟᱱ, ᱫᱤᱥᱚᱢ ᱫᱤᱥᱚᱢ ᱠᱷᱚᱱ, ᱪᱮᱫ ᱞᱟᱹᱜᱤᱫ ᱛᱮ? ᱱᱚᱣᱟ ᱦᱚᱸᱛᱚ ᱵᱚᱱ ᱥᱟᱪᱟᱣᱟ᱾ ᱟᱜᱟᱨ ᱡᱩᱫᱤ ᱩᱱᱤ ᱵᱟᱵᱚᱱ ᱜᱚᱲᱚᱣᱟᱭ ᱠᱟᱱ ᱠᱷᱟᱱ, ᱱᱤᱛᱚᱝ ᱠᱟᱞᱠᱤ ᱟᱹᱰᱤ ᱥᱤᱛᱟᱨᱟᱢ ᱜᱩᱯᱛᱟ ᱡᱮ ᱯᱷᱟᱸᱥᱟᱣ ᱞᱮᱫᱮ, ᱩᱱᱤ ᱥᱤᱛᱟᱨᱟᱢ ᱜᱩᱯᱛᱟ ᱦᱚᱸ ᱱᱚᱣᱟ ᱫᱩᱠ ᱨᱮ ᱵᱟᱹᱱᱩᱭᱟ᱾ ᱩᱱᱤ ᱥᱤᱛᱟᱨᱟᱢ ᱜᱩᱯᱛᱟ ᱩᱱᱤ ᱯᱷᱟᱸᱥᱟᱣ ᱞᱟᱹᱜᱤᱫ ᱛᱮ ᱯᱩᱨᱟᱹ ᱡᱳᱨ ᱮ ᱞᱟᱜᱟᱣ ᱠᱟᱫᱟ᱾ ᱟᱜᱟᱨ ᱵᱟᱵᱚᱱ ᱜᱚᱲᱚᱣᱟᱭ ᱠᱷᱟᱱ, ᱠᱟᱞᱠᱤ ᱟᱹᱰᱤ ᱱᱟᱠᱥᱟᱞᱤ ᱨᱮ ᱮᱥᱟᱭ ᱜᱷᱳᱥᱤᱛᱤᱭᱟ, ᱮᱥᱟᱭ ᱥᱟᱵᱤᱛᱤᱭᱟ, ᱡᱮ ᱠᱤ ᱡᱮᱞ ᱨᱮᱜᱮ ᱥᱟᱲᱟᱣ ᱩᱛᱟᱹᱨᱟ᱾ ᱱᱩᱭ ᱟᱵᱚᱨᱮᱱ ᱯᱚᱭᱥᱟ ᱵᱚᱱ ᱡᱟᱨᱣᱟᱭᱟ, ᱵᱚᱞᱮ ᱵᱤᱫᱷᱟᱭᱚᱠ ᱠᱚ ᱛᱤᱸᱜᱩ ᱞᱮᱱ ᱠᱨᱤᱥᱱᱟ ᱢᱟᱨᱟᱱᱰᱤ, ᱩᱱᱤ ᱨᱚᱲ ᱞᱮᱫ ᱛᱟᱵᱚᱱ ᱜᱮᱭᱟ᱾ ᱟᱫᱚ ᱥᱟᱱᱟᱢ ᱵᱟᱝ, ᱚᱠᱚᱭ ᱞᱟᱞ ᱵᱟᱹᱵᱩᱭ ᱨᱚᱲ ᱞᱮᱫ ᱛᱟᱵᱚᱱᱟ᱾ ᱟᱵᱚ ᱵᱟᱵᱚᱱ ᱜᱚᱲᱚ ᱠᱷᱟᱱ ᱡᱮᱞ ᱨᱮᱜᱮ ᱥᱟᱲᱟᱜ ᱛᱟᱵᱚᱱᱟ᱾ ᱱᱩᱭ ᱠᱳᱨᱴ ᱠᱷᱚᱱ ᱛᱚ ᱩᱱᱤ ᱢᱟ ᱱᱟᱠᱥᱟᱞᱤ ᱥᱟᱵᱤᱛᱚᱜ ᱜᱮ᱾ ᱟᱵᱚᱣᱟᱜ ᱟᱹᱛᱩ ᱦᱚᱸ ᱱᱟᱠᱥᱟᱞᱤ ᱥᱟᱵᱤᱛᱚᱜᱼᱟ, ᱟᱨ ᱯᱩᱨᱟᱹ ᱟᱹᱫᱤᱵᱟᱹᱥᱤ ᱱᱟᱠᱥᱟᱞᱤ ᱥᱟᱵᱤᱛᱚᱜᱼᱟ᱾ ᱟᱵᱚ ᱵᱚᱱ ᱠᱚᱢᱡᱳᱨᱚᱜᱼᱟ᱾ ᱟᱨ ᱫᱤᱠᱩ ᱠᱚ ᱫᱟᱲᱮᱭᱟᱜᱼᱟ᱾ ᱚᱱᱟᱛᱮ ᱱᱤᱛ ᱫᱚ ᱫᱤᱠᱩ ᱯᱩᱥᱤ ᱵᱟᱵᱚᱱ ᱜᱚᱲᱚ ᱟᱠᱚᱣᱟ, ᱵᱟᱵᱚᱱ ᱵᱚᱛᱚᱨ ᱠᱚᱣᱟ, ᱩᱱᱠᱩ ᱥᱩᱫᱷᱩ ᱵᱚᱱ ᱛᱟᱯᱟᱢᱟ᱾ ᱢᱟᱱᱮ ᱦᱚᱨ ᱨᱮ ᱟᱯᱱᱟᱨ ᱫᱮᱠᱷᱤ, ᱛᱟᱠᱤ ᱟᱵᱚ ᱦᱚᱲ ᱦᱚᱯᱚᱱᱟᱜ ᱥᱚᱝᱜᱚᱴᱷᱚᱱ ᱡᱮᱥᱮ ᱩᱱᱤ ᱦᱩᱞ ᱠᱮᱫ ᱛᱟᱵᱚᱱ, ᱤᱱᱠᱟᱹ ᱜᱮᱵᱚᱱ ᱦᱩᱞᱟ᱾ ᱦᱩᱞ ᱢᱚᱛᱞᱚᱵ ᱫᱚ ᱱᱤᱭᱟᱹ ᱫᱚ ᱦᱩᱭᱩᱜ ᱠᱟᱱᱟ ᱡᱮ ᱦᱟᱛᱤᱭᱟᱨ ᱛᱮ ᱞᱟᱹᱲᱦᱟᱹᱭ ᱠᱟᱛᱮ, ᱱᱤᱭᱚᱢ ᱠᱟᱹᱱᱩᱱ ᱛᱮ, ᱯᱚᱭᱥᱟ ᱴᱟᱠᱟ ᱛᱮ, ᱡᱮᱥᱮ ᱱᱤᱛᱚᱜ ᱵᱟᱵᱟ ᱛᱟᱠᱚ ᱠᱚ ᱜᱚᱲᱚᱜ ᱠᱟᱱ, ᱤᱱᱠᱟᱹ ᱜᱮ ᱟᱵᱚ ᱦᱚᱸ ᱪᱟᱸᱫᱟ ᱵᱮᱨᱤ ᱠᱟᱛᱮ ᱵᱚᱞᱮ ᱵᱚᱱ ᱜᱚᱲᱚᱣᱟᱭᱟ᱾ ᱟᱨ ᱵᱚᱱ ᱩᱱᱤ ᱴᱷᱮᱱ ᱵᱚᱱ ᱥᱚᱦᱚᱨ ᱥᱮᱴᱮᱨᱚᱜᱼᱟ, ᱞᱚᱠᱷᱱᱚᱣ ᱥᱮ ᱠᱳᱨᱴ ᱠᱟᱪᱷᱟᱨᱤ, ᱪᱟᱦᱮ ᱫᱤᱞᱞᱤ ᱪᱟᱞᱟᱜ ᱛᱮᱵᱚᱱ, ᱡᱟᱦᱟᱸ ᱛᱮᱜᱮ ᱵᱚᱱ ᱥᱮᱱᱚᱜ ᱟᱵᱚᱱ᱾ ᱟᱨ ᱡᱮᱥᱮ ᱱᱩᱭ ᱵᱚᱞᱮ ᱫᱤᱫᱤ ᱥᱮ ᱚᱠᱚᱭᱴᱟᱜ ᱠᱚ ᱢᱟᱱᱛᱟᱭ ᱨᱚᱲ ᱞᱮᱫ ᱛᱟᱵᱚᱱᱟ, ᱟᱵᱚ ᱪᱮᱛᱟᱱ ᱨᱮ ᱫᱩᱲᱩᱵ ᱠᱟᱱ ᱛᱟᱵᱚᱱᱟ ᱨᱟᱥᱴᱨᱚᱯᱚᱛᱤ ᱫᱨᱚᱯᱚᱫᱤ ᱢᱩᱨᱢᱩ᱾ ᱫᱨᱚᱯᱚᱫᱤ ᱢᱩᱨᱢᱩ ᱵᱚᱱ ᱪᱤᱴᱷᱤᱭᱟ, ᱦᱳ ᱥᱟᱠᱛᱟ ᱩᱱᱤ ᱴᱷᱮᱱ ᱵᱚᱱ ᱯᱚᱦᱚᱸᱪᱟᱜᱼᱟ᱾ ᱛᱚ ᱵᱟᱵᱟ, ᱵᱚᱞᱮ ᱫᱟᱫᱟ ᱛᱟᱠᱚ ᱛᱮ ᱡᱷᱟᱹᱞ ᱡᱷᱟᱹᱞ ᱨᱮᱵᱚᱱ ᱦᱮᱡ ᱠᱟᱱ, ᱡᱮᱥᱮ ᱠᱚᱢᱤᱴᱤ ᱵᱚᱱ ᱢᱮᱱ ᱠᱮᱫ ᱠᱟᱛᱷᱟ ᱫᱚ ᱵᱟᱝ ᱠᱟᱱᱟ, ᱠᱟᱹᱦᱱᱤ ᱵᱟᱝ ᱠᱟᱱᱟ, ᱢᱤᱫᱴᱤᱡ ᱠᱟᱹᱦᱱᱤ ᱠᱟᱱᱟ, ᱢᱤᱫᱴᱤᱡ ᱨᱮᱠᱚᱨᱰ ᱠᱟᱱᱟ᱾ ᱟᱨ ᱡᱚ ᱱᱚᱰᱮ ᱵᱚᱱ ᱦᱮᱡ ᱠᱟᱱ, ᱱᱩᱭᱟᱜ ᱫᱤᱱᱮᱥ ᱢᱩᱨᱢᱩᱣᱟᱜ ᱠᱟᱹᱦᱱᱤ, ᱮᱭᱥᱮ ᱫᱚ ᱨᱮᱸᱜᱮᱡ ᱛᱟᱵᱚ ᱵᱚᱱ ᱥᱟᱱᱟ, ᱢᱟᱹᱡᱷᱤ ᱵᱟᱵᱟ ᱥᱟᱞᱟᱜ ᱜᱮ ᱢᱟᱱᱮ ᱫᱟᱠᱟ ᱠᱚ ᱡᱚᱢ ᱠᱟᱛᱮ ᱜᱮ ᱱᱚᱰᱮ ᱠᱚ ᱯᱮ ᱵᱮᱨᱮᱫ ᱛᱟᱵᱚᱱᱟ᱾ ᱟᱨ ᱱᱩᱭᱟᱜ ᱫᱟᱠᱟ ᱠᱚ ᱤᱥᱤᱱ ᱯᱩᱨᱟᱹ ᱵᱷᱟᱨᱚᱛ ᱫᱤᱥᱚᱢ ᱪᱮᱫ ᱜᱚᱴᱟ ᱫᱤᱥᱚᱢ ᱵᱚᱱ ᱯᱟᱥᱱᱟᱣᱟ᱾ ᱡᱚᱢ ᱫᱚ ᱱᱚᱰᱮ ᱜᱮ᱾ ᱫᱤᱱᱮᱥ ᱢᱩᱨᱢᱩ ᱪᱮᱫ ᱞᱮᱠᱟ ᱵᱚᱱ ᱨᱤᱦᱟᱹᱜᱼᱟ, ᱪᱮᱫ ᱞᱮᱠᱟ ᱵᱚᱱ ᱜᱚᱲᱚᱣᱟᱭᱟ, ᱪᱮᱫ ᱞᱮᱠᱟ ᱠᱟᱹᱱᱩᱱ ᱵᱚᱱ ᱞᱟᱹᱲᱦᱟᱹᱭᱟ, ᱚᱱᱟ ᱛᱟᱱ ᱢᱟᱱ ᱫᱷᱟᱱ ᱛᱮ ᱡᱷᱟᱲᱠᱷᱚᱸᱰ ᱯᱚᱱᱚᱛ ᱠᱷᱚᱱ ᱟᱞᱮ ᱜᱚᱲᱚ ᱥᱚᱦᱚᱫ ᱞᱮ ᱮᱢᱟᱭᱟ᱾ ᱱᱚᱣᱟ ᱜᱮ ᱟᱹᱰᱤ ᱟᱹᱰᱤ ᱨᱳᱰ ᱨᱮᱭᱟᱜ᱾ ᱟᱪᱪᱷᱟ, ᱢᱟᱹᱡᱷᱤ ᱵᱟᱵᱟ, ᱟᱹᱰᱤ ᱜᱟᱱ ᱦᱚᱲ ᱠᱚ ᱢᱮᱱᱟ ᱩᱱᱤ ᱫᱚ ᱠᱟᱹᱱᱩᱱᱤ ᱛᱟᱹᱨᱤᱠᱟ ᱛᱮ ᱵᱟᱭ ᱞᱟᱹᱲᱦᱟᱹᱭ, ᱚᱯᱨᱟᱫᱷᱤ ᱠᱟᱱᱟᱭ ᱢᱮᱱᱛᱮ ᱱᱚᱣᱟ ᱟᱹᱛᱩ ᱵᱟᱹᱭᱥᱤ ᱫᱚ ᱱᱚᱰᱮ ᱜᱮᱵᱚᱱ ᱢᱩᱪᱟᱹᱫ ᱵᱟᱹᱲᱤᱡ ᱮ ᱠᱟᱹᱢᱤ ᱠᱮᱜᱼᱟ᱾ ᱟᱵᱤᱱ ᱵᱤᱱ ᱵᱟᱲᱟᱭ ᱜᱮᱭᱟ, ᱡᱟᱦᱟᱸᱭ ᱥᱚᱨᱠᱟᱨᱟᱜ ᱠᱷᱤᱞᱟᱯ ᱮ ᱞᱟᱹᱲᱦᱟᱹᱭᱟ, ᱭᱟ ᱡᱷᱟᱲᱠᱷᱚᱸᱰ ᱦᱩᱭᱩᱜ, ᱵᱤᱦᱟᱨ ᱦᱩᱭᱩᱜ, ᱩᱱᱤ ᱥᱚᱨᱠᱟᱨᱟᱜ ᱠᱷᱤᱞᱟᱯ ᱞᱟᱹᱲᱦᱟᱹᱭ ᱠᱟᱱᱟ, ᱩᱱᱤ ᱫᱚ MCC Naxalite ᱠᱟᱱᱟ ᱠᱚ ᱢᱮᱛᱟᱭᱟ᱾ ᱱᱩᱭ ᱦᱚᱠ ᱚᱫᱷᱤᱠᱟᱨ ᱨᱮᱱᱟᱜ ᱞᱟᱹᱲᱦᱟᱹᱭ ᱠᱟᱱᱟ, ᱮᱠᱞᱟᱭ ᱥᱮᱱ ᱟᱠᱟᱱᱟ, ᱚᱱᱟ ᱦᱚᱸ ᱟᱜ ᱥᱟᱨ ᱟᱛᱮ᱾ ᱡᱚᱠᱷᱚᱱ ᱩᱱᱤ ᱠᱚᱭ ᱞᱮᱫ ᱠᱚᱣᱟ ᱥᱚᱢᱚᱭ, ᱵᱟᱠᱚ ᱮᱢᱟᱫ ᱫᱮᱭᱟ ᱧᱟᱯᱟᱢᱚᱜ ᱞᱟᱹᱜᱤᱫ ᱛᱮ, ᱞᱟᱥᱴ ᱨᱮ ᱪᱮᱫ ᱮ ᱪᱤᱠᱟᱹᱭᱟ? ᱨᱳᱡᱤ ᱨᱳᱡᱽᱜᱟᱨ ᱡᱟᱦᱟᱸ ᱢᱮᱱᱟᱜᱼᱟ, ᱚᱱᱟ ᱢᱟ ᱞᱟᱡ ᱥᱟᱞᱟᱜ ᱡᱩᱲᱟᱹᱣ ᱟᱠᱟᱱᱟ᱾ ᱞᱟᱥᱴ ᱢᱳᱢᱮᱱᱴ ᱨᱮ ᱱᱩᱭ ᱡᱟᱦᱟᱱᱟᱜ ᱮ ᱪᱤᱠᱟᱹ ᱠᱮᱜᱼᱟ, ᱱᱩᱭ ᱫᱚ ᱢᱤᱫᱴᱮᱱ ᱦᱩᱞᱥᱟᱹᱭ ᱮᱦᱚᱵ ᱠᱮᱜᱼᱟ᱾ ᱟᱨ ᱱᱩᱭ ᱦᱩᱞᱥᱟᱹᱭ ᱧᱮᱞᱛᱮ ᱯᱩᱨᱟᱹ ᱵᱷᱟᱨᱚᱛ ᱵᱚᱨᱥᱚ ᱫᱚ ᱮᱵᱷᱮᱱ ᱮᱱᱟ᱾ ᱟᱨ ᱩᱱᱤᱭᱟᱜ ᱡᱟᱦᱟᱸ ᱛᱤᱱᱟᱹᱜ ᱫᱟᱲᱮ ᱛᱟᱭ ᱢᱮᱱᱟᱜᱼᱟ, ᱡᱟᱜᱟᱣ ᱠᱮᱫ ᱠᱚᱣᱟ, ᱟᱹᱫᱤᱢ ᱠᱚ ᱡᱟᱜᱟᱣ ᱠᱮᱫ ᱠᱚᱣᱟ᱾ ᱟᱹᱰᱤ ᱱᱟᱯᱟᱭ ᱠᱟᱹᱢᱤ ᱠᱟᱱᱟ᱾ ᱱᱚᱣᱟ ᱜᱮ ᱡᱟᱦᱟᱸ ᱟᱵᱚ ᱵᱚᱱ ᱵᱟᱰᱟᱭ ᱜᱮᱭᱟ, ᱱᱚᱣᱟ ᱫᱮᱥ ᱫᱤᱥᱚᱢ ᱦᱚᱲ ᱠᱚ ᱧᱮᱞ ᱠᱮᱫᱟ, ᱫᱤᱱᱮᱥ ᱢᱩᱨᱢᱩ ᱵᱟᱠᱷᱨᱟ᱾ ᱱᱤᱭᱟᱹ ᱫᱚ ᱟᱹᱰᱤ ᱵᱟᱹᱲᱤᱡ ᱥᱮ ᱩᱱᱤ ᱥᱟᱶᱛᱮ ᱡᱟᱦᱟᱸ ᱱᱟᱱᱟᱪᱟᱨ ᱵᱮᱵᱟᱹᱲᱤᱡ 1993 ᱠᱷᱚᱱ ᱱᱤᱛ ᱦᱟᱹᱵᱤᱡ ᱦᱩᱭ ᱠᱟᱱᱟ, ᱩᱱᱤ ᱵᱟᱭ ᱦᱟᱨᱠᱮᱛ ᱵᱟᱭ ᱥᱟᱦᱟᱣ ᱞᱮᱫ ᱠᱷᱟᱹᱛᱤᱨ ᱛᱮ, ᱥᱮ ᱱᱤᱛᱚᱜ ᱦᱚᱸ ᱩᱱᱤ ᱨᱮᱱ ᱜᱚᱜᱚ ᱦᱚᱲ ᱥᱮ ᱠᱩᱞᱤ ᱦᱩᱭᱱᱟ, ᱢᱮᱱ ᱠᱟᱛᱮ ᱜᱮ ᱟᱹᱞᱤᱧ ᱠᱟᱛᱷᱟ ᱞᱤᱧ ᱢᱩᱪᱟᱹᱫᱟ ᱟᱨ ᱟᱭᱢᱟ ᱟᱯᱮ ᱥᱟᱨᱦᱟᱣ ᱞᱤᱧ ᱪᱟᱞ ᱟᱯᱮᱭᱟ ᱡᱮ ᱛᱮᱦᱮᱧ ᱚᱪᱚᱜ ᱟᱠᱟᱫᱮᱭᱟ᱾ ᱥᱟᱶᱛᱮ ᱫᱤᱥᱚᱢ ᱟᱹᱫᱤᱵᱟᱹᱥᱤ ᱟᱞᱮ ᱜᱟᱶᱛᱟ ᱟᱞᱮ ᱱᱤᱭᱟᱹ ᱜᱮᱞᱮ ᱠᱩᱨᱩᱢᱩᱴᱩ ᱛᱟᱞᱟᱨᱮ ᱦᱮᱡ ᱥᱮᱴᱮᱨ ᱠᱟᱛᱮ ᱟᱯᱮᱭᱟᱜ ᱟᱢᱟᱱ ᱴᱟᱭᱤᱢ ᱯᱮ ᱮᱢ ᱠᱮᱜᱼᱟ᱾ ᱟᱭᱢᱟ ᱟᱵᱚᱨᱮᱱ ᱡᱟᱦᱟᱸ ᱛᱤᱱᱟᱹᱜ ᱜᱮ ᱜᱟᱛᱮ ᱜᱟᱶᱛᱟ ᱢᱮᱱᱟᱜ ᱠᱚᱣᱟ, ᱡᱚᱛᱚ ᱜᱟᱶᱛᱟ ᱥᱮᱫ ᱠᱷᱚᱱ ᱜᱮ ᱟᱵᱚ ᱱᱤᱭᱟᱹ ᱵᱚᱱ ᱢᱮᱛᱟ ᱠᱚᱣᱟ ᱡᱮ ᱡᱮᱢᱚᱱ ᱛᱮ ᱡᱚᱛᱚ ᱥᱚᱝᱜᱚᱴᱷᱚᱱ ᱜᱮ ᱟᱵᱚ ᱱᱩᱭᱟᱜ ᱱᱟᱭ ᱵᱚᱱ ᱫᱮᱞᱟᱣᱟᱭ ᱢᱟ᱾ ᱟᱜᱟᱨ ᱱᱟᱭ ᱵᱟᱭ ᱧᱟᱢ ᱠᱷᱟᱱ ᱟᱵᱚ ᱨᱟᱥᱛᱟ ᱨᱮ ᱟᱬᱜᱚ ᱨᱮᱱᱟᱜ ᱵᱚᱱ ᱪᱮᱥᱴᱟᱭᱟ᱾ ᱱᱤᱭᱟᱹ ᱜᱮ ᱡᱚᱛᱚ ᱥᱚᱝᱜᱚᱴᱷᱚᱱ ᱠᱩᱨᱩᱢᱩᱴᱩ ᱥᱮ ᱪᱤᱱᱛᱟᱹ᱾ ᱜᱟᱶᱛᱟ ᱠᱚ ᱞᱟᱹᱜᱤᱫ᱾